ᱥᱮ ᱡᱮ ᱦᱤᱥᱟᱹᱵ ᱛᱮ ᱵᱚ ᱫᱩᱲᱩᱵ ᱟᱠᱟᱫᱟ ᱪᱮᱛᱟᱱ ᱢᱟᱹᱪᱤ ᱨᱮ, ᱥᱮ ᱦᱤᱥᱟᱹᱵ ᱟᱵᱚ ᱟᱹᱫᱤᱵᱟᱹᱥᱤ ᱥᱟᱱᱛᱟᱞ ᱠᱚ ᱴᱷᱮᱱ ᱢᱟᱱᱮ ᱠᱟᱛᱷᱟ ᱟᱨ ᱵᱤᱪᱟᱨ ᱟᱨ ᱟᱵᱚᱣᱟᱜ ᱡᱮ ᱚᱫᱷᱤᱠᱟᱨ ᱠᱟᱱᱟ, ᱚᱱᱟ ᱟᱵᱚ ᱱᱩᱭ ᱟᱥᱨᱟ ᱠᱟᱛᱮ ᱵᱚᱱ ᱫᱩᱲᱩᱵ ᱟᱠᱟᱫᱮᱭᱟ, ᱡᱮ ᱟᱵᱚ ᱚᱱᱟ ᱟᱥᱨᱟ ᱨᱮ ᱱᱤᱵᱷᱟᱹᱣ ᱛᱟᱵᱚᱱ ᱪᱮ᱾ ᱢᱮᱱᱟ ᱠᱚ ᱠᱤ ᱟᱹᱫᱤᱵᱟᱹᱥᱤ ᱢᱩᱞ ᱱᱤᱵᱟᱥᱤ ᱥᱮ ᱢᱟᱹᱞᱤᱠ ᱠᱟᱱᱟ ᱠᱚ᱾ ᱮᱠᱪᱩᱭᱟᱞᱤ ᱨᱮ ᱟᱹᱫᱤᱵᱟᱹᱥᱤ ᱡᱷᱟᱲᱠᱷᱚᱸᱰ ᱢᱩᱞ ᱱᱤᱵᱟᱥᱤ ᱢᱟᱹᱞᱤᱠ ᱞᱮᱠᱟ ᱵᱩᱡᱷᱟᱹᱜ ᱠᱟᱱᱟ ᱥᱮ ᱵᱟᱝ? ᱫᱮᱠ, ᱚᱱᱟ ᱛᱚ ᱨᱚᱲᱮᱫ ᱜᱮᱭᱟᱭ ᱥᱚᱨᱠᱟᱨ ᱦᱚᱸ, ᱞᱮᱠᱤᱱ ᱠᱟᱹᱢᱤ ᱫᱚ ᱵᱟᱭ ᱠᱟᱹᱢᱤ ᱠᱟᱫᱟ᱾ ᱠᱟᱹᱢᱤ, ᱦᱮᱸ, ᱵᱟᱭ ᱠᱟᱹᱢᱤ ᱠᱟᱫᱟ᱾ ᱠᱩᱥᱤ ᱫᱚ ᱫᱚᱦᱚᱭ ᱜᱮᱭᱟ, ᱞᱮᱠᱤᱱ ᱠᱟᱹᱢᱤ ᱫᱚ ᱵᱟᱭ ᱠᱟᱹᱢᱤ ᱠᱟᱫᱟ᱾ ᱟᱵᱮᱱ ᱪᱮᱫ ᱞᱮᱠᱟ ᱵᱮᱱ ᱵᱩᱡᱷᱟᱹᱣᱮᱫᱟ? ᱪᱮᱫ ᱞᱮᱠᱟ ᱦᱩᱫᱤᱥ ᱧᱟᱢᱚᱜ ᱠᱟᱱᱟ ᱠᱤ ᱦᱮᱢᱟᱱᱛ ᱥᱚᱨᱮᱱ ᱟᱵᱚᱨᱮᱱ ᱠᱟᱱᱟᱭ ᱟᱨ ᱟᱵᱚ ᱞᱟᱹᱜᱤᱫ ᱠᱟᱹᱢᱤᱭᱟᱭ? ᱟᱭᱥᱟᱱ ᱛᱚ ᱡᱤᱣᱤ ᱛᱮᱫᱚ ᱵᱩᱡᱷᱟᱹᱜ ᱠᱟᱱᱟ, ᱟᱯᱮ ᱠᱟᱹᱢᱤᱭᱟ, ᱟᱡ ᱠᱟᱹᱢᱤᱭᱟ, ᱱᱤᱛ ᱦᱚᱸ ᱵᱟᱝ ᱛᱤᱱᱟᱹᱜ ᱰᱮᱴ ᱵᱟᱲᱦᱟᱣ ᱤᱫᱤᱜ ᱠᱟᱱᱟ, ᱞᱮᱠᱤᱱ ᱚᱱᱠᱟ ᱵᱟᱝ ᱵᱩᱡᱷᱟᱹᱜ ᱠᱟᱱᱟ, ᱞᱮᱠᱤᱱ ᱟᱫᱚ ᱟᱥᱟ ᱫᱚ ᱢᱮᱱᱟᱜ ᱜᱮᱭᱟ᱾ ᱟᱥᱟ ᱢᱮᱱᱟᱜᱼᱟ ᱵᱚᱞᱮ ᱠᱟᱹᱢᱤᱭᱟ, ᱞᱮᱠᱤᱱ ᱵᱟᱭ ᱠᱟᱹᱢᱤᱭᱟ᱾ ᱞᱮᱠᱤᱱ ᱵᱟᱭ ᱠᱟᱹᱢᱤ ᱠᱟᱫᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱚᱱ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ ᱛᱟᱦᱮᱱᱟ᱾ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱛᱤᱦᱤᱧ ᱱᱚᱰᱮ ᱪᱤᱞᱤᱢ ᱰᱩᱝᱨᱤ ᱡᱟᱭᱜᱟ ᱨᱮ ᱛᱤᱦᱤᱧ ᱵᱟᱦᱟ ᱯᱚᱨᱚᱵᱽ ᱠᱚ ᱢᱟᱱᱟᱣ ᱮᱫᱟ᱾ ᱛᱚ ᱟᱵᱚ ᱥᱟᱢᱟᱝ ᱨᱮ ᱠᱤᱪᱷᱩ ᱜᱟᱱ ᱵᱩᱫᱽᱫᱷᱤᱡᱤᱵᱤ ᱫᱟᱫᱟ ᱛᱟᱠᱚ ᱢᱮᱱᱟᱜ ᱠᱚᱣᱟ ᱥᱮ ᱢᱟᱨᱟᱝᱵᱟ ᱛᱟᱠᱚ ᱢᱮᱱᱟᱜ ᱠᱚᱣᱟ, ᱱᱩᱠᱩ ᱠᱚ ᱥᱟᱶ ᱵᱚᱱ ᱨᱚᱯᱚᱲᱟ᱾ ᱛᱚ ᱢᱟᱨᱟᱝᱵᱟ, ᱢᱟᱥᱮ ᱟᱢᱟᱜ ᱢᱚᱪᱟᱛᱮ ᱠᱟᱹᱴᱤᱡ ᱩᱯᱨᱩᱢ ᱞᱟᱹᱭ ᱢᱮ᱾ ᱛᱚ ᱟᱹᱞᱤᱧ ᱫᱚ ᱟᱹᱛᱩ ᱪᱤᱞᱤᱢ ᱰᱩᱝᱨᱤ ᱟᱨ ᱟᱹᱛᱩ ᱨᱮᱱ ᱥᱟᱫᱟᱥᱛᱟ ᱠᱟᱱᱟᱞᱤᱧ᱾ ᱟᱹᱞᱤᱧ ᱫᱚ ᱪᱤᱛᱟᱨᱯᱩᱨ ᱯᱨᱚᱠᱷᱚᱸᱰ ᱚᱲᱟᱜ ᱫᱚ᱾ ᱥᱚᱝᱜᱚᱴᱷᱚᱱ ᱧᱩᱛᱩᱢ? ᱦᱮᱸ, ᱠᱚᱢᱤᱴᱤ ᱨᱮ ᱥᱟᱫᱟᱥ᱾ ᱪᱮᱫ ᱠᱚᱢᱤᱴᱤ ᱦᱮᱱᱟᱜ ᱛᱟᱯᱮᱭᱟ? ᱥᱟᱨᱱᱟ ᱥᱚᱢᱤᱛᱤ᱾ ᱥᱟᱨᱱᱟ ᱥᱚᱢᱤᱛᱤ ᱪᱤᱛᱟᱨᱯᱩᱨ᱾ ᱦᱮᱸ, ᱥᱟᱨᱱᱟ ᱥᱚᱢᱤᱛᱤ ᱪᱤᱞᱟᱢ ᱰᱩᱝᱨᱤ, ᱪᱤᱛᱟᱨᱯᱩᱨ ᱯᱨᱚᱠᱷᱚᱸᱰ᱾ ᱛᱚ ᱛᱤᱦᱤᱧ ᱵᱟᱦᱟ ᱠᱟᱱᱟ, ᱛᱚ ᱵᱟᱦᱟ ᱵᱟᱠᱷᱨᱟ ᱠᱟᱹᱴᱤᱡ ᱞᱟᱹᱭ ᱟᱠᱚ ᱵᱮᱱ ᱫᱤᱥᱚᱢ ᱦᱚᱲ᱾ ᱦᱮᱸ, ᱟᱹᱞᱤᱧ ᱱᱚᱣᱟ ᱜᱮᱞᱤᱧ ᱢᱮᱱᱟ, ᱵᱟᱦᱟ ᱵᱟᱠᱷᱨᱟ ᱫᱚ ᱵᱟᱨ ᱫᱤᱱ, ᱢᱤᱫ ᱫᱤᱱ ᱫᱚ ᱩᱢᱩᱜ ᱠᱟᱱᱟ, 18 ᱛᱟᱹᱨᱤᱠᱷ ᱠᱚ ᱩᱢ, ᱵᱚᱸᱜᱟ ᱠᱚ ᱩᱢ ᱵᱟᱲᱟ ᱠᱮᱫ ᱠᱚᱣᱟ, ᱟᱨ 19 ᱛᱟᱹᱨᱤᱠᱷ ᱫᱚ ᱵᱚᱸᱜᱟ ᱵᱩᱨᱩ, ᱡᱟᱦᱟᱸ ᱫᱮᱵᱤ ᱫᱮᱵᱛᱟ ᱦᱮᱱᱟᱜ ᱠᱚᱣᱟ, ᱩᱱᱠᱩ ᱵᱚᱸᱜᱟ ᱵᱩᱨᱩ, ᱟᱨ ᱱᱚᱣᱟ ᱯᱨᱟᱠᱨᱤᱛᱤᱠ ᱯᱩᱡᱟ ᱠᱟᱱ ᱛᱟᱵᱚᱱᱟ᱾ ᱚᱱᱟᱛᱮ ᱯᱚᱨᱚᱢᱯᱚᱨᱟ ᱵᱚᱱ ᱧᱮᱞ ᱟᱹᱜᱩᱭᱮᱫᱼᱟ᱾ ᱚᱱᱟ ᱪᱟᱞᱛᱮ ᱜᱮ ᱛᱮᱦᱮᱧ ᱟᱵᱚ ᱦᱚᱸ ᱱᱚᱣᱟ ᱯᱨᱟᱠᱨᱤᱛᱤᱠ ᱯᱩᱡᱟ ᱵᱚᱱ ᱯᱩᱡᱟᱹᱭᱮᱫᱼᱟ᱾ ᱯᱨᱟᱠᱨᱤᱛᱤᱠ ᱜᱮᱵᱚᱱ ᱯᱩᱡᱟᱹᱭᱮᱫᱼᱟ᱾ ᱜᱮ ᱟᱵᱚ ᱫᱚ ᱱᱟᱣᱟ ᱯᱷᱟᱞ ᱦᱤᱡᱩᱜ ᱠᱟᱱᱟ, ᱩᱱ ᱠᱷᱚᱱ ᱡᱚᱢ ᱵᱚᱱ ᱡᱚᱢᱮᱜᱼᱟ᱾ ᱚᱱᱟ ᱜᱮᱵᱚ ᱡᱚᱢ ᱛᱟᱦᱮᱱᱟ, ᱦᱮᱸ ᱥᱮ? ᱦᱮᱸ, ᱚᱱᱟ ᱜᱮᱵᱚ ᱡᱚᱢ᱾ ᱟᱪᱪᱷᱟ, ᱛᱚ ᱟᱵᱚ ᱫᱚ ᱚᱠᱟ ᱫᱷᱚᱨᱚᱢ ᱨᱮᱱ ᱦᱚᱲ ᱠᱟᱱᱟ ᱵᱚ? ᱟᱵᱚ? ᱚᱠᱟ ᱫᱷᱚᱨᱚᱢ ᱨᱮᱱ ᱦᱚᱲ ᱠᱟᱱᱟ ᱵᱚ ᱢᱟᱨᱟᱝᱵᱟ? ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚᱱ᱾ ᱟᱪᱪᱷᱟ, ᱠᱤᱪᱷᱩ ᱜᱟᱱ ᱧᱮᱞ ᱧᱟᱢᱚᱜ ᱛᱟᱦᱮᱱᱟ ᱠᱤ ᱥᱟᱨᱱᱟ ᱫᱷᱚᱨᱚᱢ ᱠᱚ ᱤᱠᱟᱹ ᱠᱟᱛᱮ ᱤᱥᱟᱹᱭ ᱠᱷᱨᱤᱥᱪᱟᱱ ᱠᱚ ᱪᱟᱞᱟᱜ ᱛᱟᱦᱮᱱᱟ, ᱛᱚ ᱩᱱᱠᱩ ᱪᱮᱫ ᱢᱮᱛᱟ ᱠᱚ ᱢᱟᱨᱟᱝᱵᱟ? ᱱᱚᱣᱟ ᱩᱱᱠᱩ ᱞᱟᱹᱜᱤᱫ ᱫᱚ ᱠᱷᱚᱵᱚᱨ ᱚᱱᱟ ᱪᱟᱦᱮ ᱠᱤ ᱤᱥᱟᱹᱭ ᱫᱷᱚᱨᱚᱢ ᱵᱟᱝ ᱪᱟᱞᱟᱜ ᱪᱮ, ᱯᱟᱦᱞᱮ ᱥᱟᱨᱱᱟ ᱫᱷᱚᱨᱚᱢ ᱜᱮ ᱥᱚᱵ ᱵᱚᱱ ᱛᱟᱦᱮᱸ ᱞᱮᱱᱟ᱾ ᱟᱨ ᱠᱤᱪᱷᱤ ᱞᱳᱵᱷ ᱪᱟᱞᱛᱮ ᱟᱜᱟᱨ ᱚᱱᱠᱟ ᱵᱷᱩᱞᱟᱹᱣ ᱠᱟᱛᱮ ᱠᱚ ᱤᱫᱤᱭᱮᱫ ᱠᱚᱣᱟ, ᱢᱮᱱᱠᱷᱟᱱ ᱫᱚ ᱩᱱᱠᱩ ᱚᱱᱟ ᱠᱚ ᱦᱩᱫᱤᱥ ᱪᱟᱹᱦᱤ ᱠᱤ ᱥᱟᱨᱱᱟ ᱫᱷᱚᱨᱚᱢ ᱤᱠᱟᱹ ᱠᱟᱛᱮ ᱫᱚ ᱤᱥᱟᱹᱭ ᱫᱷᱚᱨᱚᱢ ᱵᱟᱝ ᱪᱟᱞᱟᱜ᱾ ᱵᱟᱝ ᱪᱟᱞᱟᱜ ᱪᱟᱹᱦᱤᱭᱮ᱾ ᱱᱤᱛᱚᱜ ᱧᱮᱞ ᱧᱟᱢᱚᱜ ᱠᱟᱱᱟ ᱠᱤ ᱡᱟᱦᱟᱸ ᱢᱟᱨᱟᱝ ᱵᱩᱨᱩ, ᱟᱜᱟᱨ ᱱᱤᱭᱩᱡᱽ ᱠᱚᱛᱮ ᱛᱮ ᱵᱟᱲᱟᱭ ᱠᱮᱫᱟᱢ ᱠᱷᱟᱡ ᱜᱮ, ᱢᱟᱨᱟᱝ ᱵᱩᱨᱩ ᱱᱤᱛᱚᱜ ᱟᱵᱚᱣᱟᱜ ᱛᱤ ᱠᱷᱚᱡ ᱯᱩᱪᱩᱜᱚᱜ ᱠᱟᱱᱟ᱾ ᱱᱚᱣᱟ ᱵᱟᱲᱟᱭ ᱠᱟᱹᱦᱤ ᱱᱟ ᱠᱟᱹᱦᱤ ᱯᱮ ᱟᱸᱡᱚᱢ ᱟᱠᱟᱫ ᱜᱮᱭᱟ, ᱛᱚ ᱱᱚᱣᱟ ᱵᱟᱵᱚᱛ ᱟᱵᱮᱱ ᱪᱮᱫ ᱢᱮᱱᱟ ᱵᱮᱱ? ᱟᱸᱡᱚᱢ ᱛᱚ ᱟᱸᱡᱚᱢ ᱟᱠᱟᱱ ᱜᱮᱭᱟ ᱠᱤ ᱱᱚᱣᱟ ᱠᱚ ᱢᱟᱨᱟᱝ ᱠᱚ 12 ᱢᱟᱨᱪ᱾ 12 ᱢᱟᱨᱪ ᱨᱮ ᱛᱟᱦᱮᱸ ᱞᱮᱱᱟ, ᱨᱟᱸᱜᱟ ᱨᱮᱞᱤ ᱛᱟᱦᱮᱸ ᱞᱮᱱᱟ᱾ ᱟᱨ ᱵᱚᱦᱩᱛ ᱥᱟ ᱱᱚᱣᱟ ᱥᱟᱱᱛᱟᱲ ᱨᱮᱱ ᱦᱚᱲ ᱠᱚ ᱡᱩᱢᱤᱫ ᱦᱩᱭ ᱞᱮᱱᱟ᱾ ᱦᱮᱸ, ᱦᱮᱸ᱾ ᱱᱚᱣᱟ ᱵᱟᱪᱞᱟᱣ ᱞᱟᱹᱜᱤᱫ ᱠᱤ ᱢᱟᱨᱟᱝ ᱵᱩᱨᱩ ᱵᱚᱱ ᱵᱟᱪᱞᱟᱣᱟ᱾ ᱵᱟᱧᱪᱟᱣ ᱞᱟᱹᱜᱤᱫ᱾ ᱦᱮᱸ, ᱟᱨ ᱱᱚᱣᱟ ᱥᱟᱨᱱᱟ ᱫᱷᱚᱨᱚᱢ ᱵᱚᱱ ᱵᱟᱪᱞᱟᱣ ᱫᱚᱦᱚᱭᱟ᱾ ᱥᱟᱶᱛᱮ ᱢᱟᱨᱟᱝ ᱵᱩᱨᱩ ᱡᱟᱦᱟᱸ ᱡᱟᱭᱜᱟ ᱠᱟᱱᱟ, ᱚᱱᱟ ᱟᱵᱚᱣᱟᱜ ᱦᱩᱭᱩᱜ ᱢᱟ᱾ ᱦᱮᱸ, ᱟᱵᱚᱣᱟᱜ ᱦᱩᱭᱩᱜ ᱪᱟᱹᱦᱤ᱾ ᱢᱟᱥᱮ ᱟᱵᱮᱱ ᱦᱚᱸ ᱠᱟᱹᱴᱤᱡ ᱩᱯᱨᱩᱢ ᱞᱟᱹᱭ ᱵᱮᱱ᱾ ᱟᱹᱞᱤᱧᱟᱜ ᱫᱚ ᱱᱚᱣᱟ ᱪᱤᱞᱚᱢ ᱰᱩᱝᱨᱤ ᱨᱮᱱ ᱯᱟᱨᱟᱱᱤᱠ ᱟᱹᱛᱩ ᱪᱟᱞᱟᱣ ᱞᱟᱹᱜᱤᱫ, ᱢᱟᱱᱮ ᱢᱟᱹᱡᱷᱤ ᱦᱟᱲᱟᱢ ᱨᱮᱱ ᱯᱟᱱᱛᱮ ᱜᱚᱲᱚ ᱠᱟᱹᱱᱟᱹᱧ᱾ ᱟᱫᱚ ᱚᱱᱟ ᱛᱮᱞᱤᱧ ᱢᱮᱱᱟ ᱠᱤ ᱱᱚᱣᱟ ᱡᱟᱦᱮᱨ ᱛᱤᱦᱤᱧ ᱵᱟᱦᱟ ᱯᱚᱨᱚᱵᱽ ᱛᱮᱵᱚᱱ ᱢᱟᱱᱟᱣ ᱮᱫᱟ, ᱡᱟᱦᱮᱨ ᱥᱟᱨᱡᱚᱢ ᱫᱟᱨᱮ ᱵᱚᱱ ᱵᱚᱸᱜᱟᱜ ᱠᱟᱱ, ᱛᱚ ᱟᱵᱚ ᱱᱚᱣᱟ ᱱᱟᱣᱟ ᱥᱟᱞ ᱟᱹᱫᱤᱵᱟᱹᱥᱤ ᱫᱷᱚᱨᱚᱢ ᱫᱚᱵᱚᱱ ᱢᱟᱱᱟᱣ ᱮᱫᱟ, ᱱᱚᱣᱟ ᱥᱟᱨᱱᱟ ᱫᱷᱚᱨᱚᱢ ᱜᱮ᱾ ᱚᱱᱟ ᱱᱟᱣᱟ ᱥᱟᱞ ᱡᱮ ᱦᱤᱞᱳᱜ ᱵᱚᱱ ᱵᱚᱸᱜᱟ ᱵᱩᱨᱩᱭᱟ, ᱛᱤᱦᱤᱧ ᱠᱷᱚᱱ ᱫᱚ ᱱᱟᱣᱟ ᱥᱟᱞ ᱮ ᱛᱚ ᱱᱚᱰᱮ ᱨᱮᱱ ᱡᱚ ᱱᱟᱭᱠᱮ ᱢᱮᱱᱟᱜ ᱠᱚᱣᱟ, ᱛᱤᱦᱤᱧ ᱠᱷᱚᱱ ᱜᱮ ᱱᱟᱣᱟ ᱥᱟᱠᱟᱢ ᱨᱮ ᱫᱟᱠᱟ ᱠᱤᱱ ᱡᱚᱢᱟ, ᱵᱟᱯᱞᱟ ᱠᱚᱨᱮ ᱭᱟ ᱠᱳᱭ ᱵᱷᱤ ᱯᱨᱳᱜᱨᱟᱢ ᱯᱟᱛᱲᱟ ᱨᱮ ᱯᱟᱦᱞᱮ ᱱᱟᱣᱟ ᱥᱟᱠᱟᱢ ᱨᱮᱫᱚ ᱵᱟᱠᱚ ᱡᱚᱢᱮᱫ, ᱛᱤᱦᱤᱧ ᱠᱮ ᱵᱟᱫ ᱠᱚ ᱡᱚᱢᱟ᱾ ᱚᱱᱟᱛᱮ ᱟᱵᱚᱣᱟᱜ ᱵᱚᱸᱜᱟ ᱵᱩᱨᱩ ᱫᱚ ᱱᱚᱣᱟ ᱥᱟᱨᱱᱟ ᱡᱟᱦᱮᱨ ᱵᱟᱦᱟ ᱠᱟᱱ ᱛᱟᱵᱚᱱ ᱜᱮᱭᱟ, ᱟᱨ ᱱᱚᱣᱟ ᱥᱟᱨᱱᱟ ᱫᱷᱚᱨᱚᱢ ᱫᱚ ᱵᱟᱧᱪᱟᱣ ᱠᱟᱛᱮ ᱜᱮᱵᱚᱱ ᱫᱚᱦᱚᱭ ᱢᱟ᱾ ᱟᱨ ᱵᱚᱸᱜᱟ ᱵᱩᱨᱩᱜ ᱠᱟᱱᱟ ᱵᱚᱱ ᱵᱤᱨ ᱵᱩᱨᱩ, ᱟᱵᱚᱣᱟᱜ ᱡᱟᱝ ᱡᱟᱭᱜᱟ ᱡᱟᱢᱤᱱ ᱡᱚᱢ ᱠᱚ ᱢᱮᱛᱟᱜ ᱠᱟᱱᱟ, ᱱᱚᱣᱟ ᱠᱚ ᱠᱟᱱ ᱜᱮᱭᱟ ᱟᱵᱚᱣᱟᱜ ᱫᱷᱚᱨᱚᱢ ᱜᱮ᱾ ᱟᱨ ᱱᱚᱣᱟ ᱠᱚ ᱫᱷᱚᱨᱚᱢ ᱵᱚᱱ ᱢᱟᱱᱟᱣ ᱢᱟ᱾ ᱡᱟᱦᱟᱸᱭ ᱡᱟᱦᱟᱸᱭ ᱮᱴᱟᱜ ᱠᱚ ᱫᱷᱚᱨᱚᱢ ᱠᱚ ᱢᱟᱱᱟᱣ ᱮᱫᱟ, ᱩᱱᱠᱩ ᱱᱚᱣᱟ ᱫᱷᱚᱨᱚᱢ ᱠᱚ ᱦᱤᱡᱩᱜ ᱢᱟ, ᱩᱱᱠᱩ ᱱᱚᱣᱟ ᱫᱷᱚᱨᱚᱢ ᱠᱷᱚᱱ ᱠᱚ ᱪᱟᱞᱟᱣ ᱟᱠᱟᱱᱟ, ᱞᱮᱠᱤᱱ ᱦᱩᱫᱤᱥ ᱮᱫᱟ ᱞᱮ ᱠᱤ ᱱᱚᱣᱟ ᱫᱷᱚᱨᱚᱢ ᱨᱮ ᱦᱮᱡ ᱠᱟᱛᱮ ᱯᱷᱤᱨ ᱟᱯᱱᱟᱨ ᱫᱷᱚᱨᱚᱢ, ᱱᱚᱣᱟ ᱫᱷᱚᱨᱚᱢ ᱟᱯᱱᱟᱨ ᱪᱟᱦᱮ᱾ ᱟᱯᱱᱟᱨ᱾ ᱟᱪᱪᱷᱟ, ᱡᱟᱦᱟᱸ ᱞᱮᱠᱟ ᱱᱤᱛᱚᱜ ᱧᱮᱞᱚᱜ ᱠᱟᱱᱟ ᱠᱤ ᱟᱵᱚ ᱟᱹᱫᱤᱵᱟᱹᱥᱤ ᱚᱱᱠᱟᱱ ᱡᱟᱹᱛᱤ ᱠᱟᱱᱟ ᱵᱚ ᱡᱮ ᱠᱤ ᱟᱵᱷᱤ ᱛᱟᱠ ᱥᱟᱨᱱᱟ ᱫᱷᱚᱨᱚᱢ ᱠᱚᱞᱚᱢ ᱠᱳᱰ ᱵᱟᱵᱚ ᱧᱟᱢ ᱟᱠᱟᱫᱟ, ᱢᱮᱱᱠᱷᱟᱱ ᱟᱵᱮᱱ ᱦᱤᱥᱟᱹᱵ ᱛᱮ ᱪᱮᱫ ᱵᱮᱱ ᱢᱮᱱᱟ? ᱥᱟᱨᱱᱟ ᱫᱷᱚᱨᱚᱢ ᱠᱳᱰ ᱟᱵᱚᱨᱮᱱ ᱥᱚᱨᱠᱟᱨ ᱠᱚ ᱞᱟᱦᱟ ᱥᱮᱫ ᱠᱚ ᱛᱟᱲᱟᱢ ᱟᱠᱟᱫ ᱜᱮᱭᱟ, ᱞᱮᱠᱤᱱ ᱪᱮᱛᱟᱱ ᱨᱮᱠᱚ ᱫᱩᱲᱩᱵ ᱟᱠᱟᱱ ᱡᱚ ᱠᱮᱱᱫᱨᱚ ᱥᱚᱨᱠᱟᱨ᱾ ᱵᱤᱡᱮᱯᱤ ᱥᱚᱨᱠᱟᱨ, ᱚᱸᱰᱮ ᱠᱷᱚᱱ ᱜᱮ ᱟᱵᱚᱣᱟᱜ ᱱᱚᱰᱮ ᱠᱚ ᱯᱟᱨᱤᱛ ᱠᱟᱛᱮ ᱪᱟᱞᱟᱣ ᱠᱟᱱᱟ, ᱡᱷᱟᱲᱠᱷᱚᱸᱰ ᱠᱷᱚᱱ ᱥᱚᱨᱮᱱᱮ ᱵᱷᱮᱡᱟᱣ ᱟᱠᱟᱫ ᱜᱮᱭᱟ, ᱞᱮᱠᱤᱱ ᱪᱮᱛᱟᱱ ᱨᱮᱱ ᱟᱵᱚ ᱵᱤᱡᱮᱯᱤ ᱥᱚᱨᱠᱟᱨ ᱵᱟᱭ ᱪᱟᱦᱟᱜ ᱠᱟᱱᱟ ᱠᱤ ᱟᱵᱚ ᱱᱚᱣᱟ ᱥᱟᱨᱱᱟ ᱫᱷᱚᱨᱚᱢ ᱠᱳᱰ ᱧᱟᱢ᱾ ᱚᱱᱟ ᱛᱟᱞ ᱛᱚ ᱪᱮᱛᱟᱱ ᱨᱮᱜᱮ ᱞᱟᱴᱠᱟᱣ ᱟᱠᱟᱱ ᱛᱟᱵᱚᱱᱟ᱾ ᱚᱱᱟ ᱛᱚ ᱡᱚᱛᱚ ᱜᱮ ᱟᱹᱫᱤᱵᱟᱹᱥᱤ, ᱪᱟᱦᱮ ᱢᱩᱱᱰᱟ ᱦᱚ, ᱪᱟᱦᱮ ᱳᱨᱟᱸᱣ ᱦᱚ, ᱪᱟᱦᱮ ᱢᱟᱹᱡᱷᱤ ᱥᱟᱶ ᱡᱟᱦᱟᱸᱭ ᱠᱟᱱ ᱜᱮᱵᱚᱱ, ᱞᱮᱠᱤᱱ ᱱᱚᱣᱟ ᱜᱚᱜᱚ ᱠᱟᱛᱮ ᱞᱟᱲᱟᱭ ᱠᱟᱛᱮ ᱱᱚᱣᱟ ᱠᱳᱰ ᱫᱚ ᱟᱵᱚ ᱫᱚ ᱧᱟᱢ ᱪᱟᱹᱦᱤ᱾ ᱟᱪᱪᱷᱟ, ᱵᱟᱲᱟᱭ ᱧᱟᱢᱚᱜ ᱠᱟᱱᱟ ᱠᱤ 5 ᱡᱟᱱᱩᱣᱟᱨᱤ 2023, 5 ᱡᱟᱱᱩᱣᱟᱨᱤ 2023 ᱟᱵᱚᱨᱮᱱ ᱡᱟᱦᱟᱸ ᱨᱟᱡᱽ ᱥᱚᱨᱠᱟᱨ ᱠᱟᱱᱟᱭ, ᱩᱱᱤ ᱡᱮ.ᱮᱱ ᱠᱚ ᱚᱞ ᱠᱟᱛᱮ ᱮᱢ ᱠᱟᱜ ᱠᱚᱣᱟᱭ ᱠᱤ ᱢᱟᱨᱟᱝ ᱵᱩᱨᱩ ᱫᱚ ᱯᱳᱨᱟᱱᱤᱠ ᱠᱟᱞ ᱠᱷᱚᱱ ᱡᱮ.ᱮᱱ ᱠᱚᱣᱟᱜ ᱠᱟᱱᱟ᱾ ᱛᱚ ᱱᱚᱣᱟ ᱛᱤᱱᱟᱹᱜ ᱥᱟᱪᱪᱟᱭ ᱠᱟᱱᱟ ᱥᱮ ᱪᱮᱫ ᱞᱮᱠᱟ? ᱱᱚᱣᱟ ᱛᱚ ᱵᱷᱟᱞᱮ ᱚᱠᱚᱭ ᱦᱟᱯᱷᱩᱣᱟ ᱠᱚ ᱚᱜᱟᱣ ᱫᱟ ᱡᱮ ᱱᱚᱣᱟ ᱫᱚ ᱵᱟᱝ ᱠᱟᱱᱟ, ᱟᱵᱚ ᱥᱟᱨᱱᱟ ᱫᱷᱚᱨᱚᱢ ᱦᱚᱲ ᱨᱮᱭᱟᱜ ᱢᱟᱨᱟᱝ ᱵᱩᱨᱩ ᱠᱟᱱᱟ᱾ ᱵᱷᱟᱞᱮ ᱱᱤᱛᱚᱜ ᱩᱱᱠᱩ ᱠᱚ ᱞᱟᱜᱟᱭ ᱠᱟᱱᱟ ᱟᱨ ᱟᱯᱱᱟᱨ ᱠᱚ ᱥᱚᱪ ᱮᱫᱟ, ᱞᱮᱠᱤᱱ ᱚᱱᱠᱟ ᱠᱟᱢᱭᱟᱵ ᱵᱟᱵᱚᱱ ᱦᱩᱭ ᱦᱚᱪᱚᱣᱟᱜᱼᱟ᱾ ᱨᱮ ᱞᱟᱵᱷ ᱫᱚ ᱚᱱᱠᱟ ᱵᱟᱝ ᱧᱮᱞ ᱧᱟᱢᱚᱜ ᱠᱟᱱᱟ, ᱞᱮᱠᱤᱱ ᱯᱷᱤᱨ ᱵᱷᱤ ᱟᱥᱟ ᱨᱮ ᱥᱚᱨᱠᱟᱨ ᱠᱚ ᱵᱮᱱᱟᱣ ᱟᱠᱟᱫᱟ ᱟᱹᱫᱤᱵᱟᱹᱥᱤ, ᱩᱱᱤ ᱥᱚᱨᱠᱟᱨ ᱫᱚ ᱟᱹᱫᱤᱵᱟᱹᱥᱤ ᱨᱮᱭᱟᱜ ᱫᱷᱮᱭᱟᱱ ᱮᱢᱚᱜ ᱪᱟᱹᱦᱤ, ᱮᱢᱚᱜ ᱪᱟᱹᱦᱤ᱾ ᱡᱮ ᱦᱤᱥᱟᱹᱵ ᱛᱮ ᱵᱚᱱ ᱫᱩᱲᱩᱵ ᱟᱠᱟᱫᱟ ᱪᱮᱛᱟᱱ ᱢᱟᱹᱪᱤ ᱨᱮ, ᱥᱮ ᱦᱤᱥᱟᱹᱵ ᱟᱵᱚ ᱟᱹᱫᱤᱵᱟᱹᱥᱤ ᱥᱟᱱᱛᱟᱞ ᱠᱚ ᱴᱷᱮᱱ ᱢᱟᱱᱮ ᱠᱟᱛᱷᱟ ᱟᱨ ᱵᱤᱪᱟᱨ ᱟᱨ ᱟᱵᱚᱣᱟᱜ ᱡᱮ ᱚᱫᱷᱤᱠᱟᱨ ᱠᱟᱱᱟ, ᱚᱱᱟ ᱟᱵᱚ ᱱᱩᱭ ᱟᱥᱨᱟ ᱠᱟᱛᱮ ᱵᱚᱱ ᱫᱩᱲᱩᱵ ᱟᱠᱟᱫᱮᱭᱟ ᱡᱮ ᱟᱵᱚ ᱚᱱᱟ ᱟᱥᱨᱟ ᱨᱮ ᱱᱤᱵᱷᱟᱹᱣ ᱛᱟᱵᱚᱱ ᱪᱟᱹᱦᱤ᱾ ᱟᱨ ᱵᱟᱭ ᱱᱤᱵᱷᱟᱹᱣᱟᱭ ᱢᱮᱱᱠᱷᱟᱱ ᱪᱤᱠᱟᱹᱭᱟ? ᱩᱨᱩᱢ ᱠᱟᱛᱮ ᱦᱚᱸ ᱵᱮᱼᱩᱨᱩᱢ ᱦᱩᱭᱩᱜᱼᱟ᱾ ᱮᱴᱟᱜ ᱠᱷᱚᱱ ᱛᱤᱸᱜᱩ ᱠᱚ ᱦᱩᱭᱩᱜᱼᱟ ᱪᱮ? ᱦᱮᱸ, ᱦᱮᱸ, ᱚᱱᱟ ᱞᱮᱠᱟ ᱛᱤᱸᱜᱩ ᱦᱩᱭ ᱟᱠᱟᱱ ᱜᱮᱭᱟ᱾ ᱪᱚᱞᱚ᱾ ᱟᱪᱪᱷᱟ, ᱱᱤᱛᱚᱜ ᱡᱮᱞᱮᱠᱟ ᱡᱷᱟᱲᱠᱷᱚᱸᱰ ᱨᱮᱱ ᱢᱮᱱᱟ ᱠᱚ ᱠᱤ ᱟᱹᱫᱤᱵᱟᱹᱥᱤ ᱢᱩᱞ ᱱᱤᱵᱟᱥᱤ ᱥᱮ ᱢᱟᱹᱞᱤᱠ ᱠᱟᱱᱟ ᱠᱚ, ᱮᱠᱪᱩᱭᱟᱞᱤ ᱨᱮ ᱟᱹᱫᱤᱵᱟᱹᱥᱤ ᱡᱷᱟᱲᱠᱷᱚᱸᱰ ᱢᱩᱞ ᱱᱤᱵᱟᱥᱤ ᱢᱟᱹᱞᱤᱠ ᱞᱮᱠᱟ ᱵᱩᱡᱷᱟᱹᱜ ᱠᱟᱱᱟ ᱥᱮ ᱵᱟᱝ? ᱫᱮᱠ, ᱚᱱᱟ ᱛᱚ ᱨᱚᱲᱮᱫ ᱜᱮᱭᱟᱭ ᱥᱚᱨᱠᱟᱨ ᱦᱚᱸ, ᱞᱮᱠᱤᱱ ᱠᱟᱹᱢᱤ ᱫᱚ ᱵᱟᱭ ᱠᱟᱹᱢᱤ ᱠᱟᱫᱟ᱾ ᱠᱟᱹᱢᱤ, ᱦᱮᱸ, ᱵᱟᱭ ᱠᱟᱹᱢᱤ ᱠᱟᱫᱟ᱾ ᱠᱩᱥᱤ ᱫᱚ ᱫᱚᱦᱚᱭ ᱜᱮᱭᱟ, ᱞᱮᱠᱤᱱ ᱠᱟᱹᱢᱤ ᱫᱚ ᱵᱟᱭ ᱠᱟᱹᱢᱤ ᱠᱟᱫᱟ᱾ ᱟᱵᱮᱱ ᱪᱮᱫ ᱞᱮᱠᱟ ᱵᱮᱱ ᱵᱩᱡᱷᱟᱹᱣᱮᱫᱟ? ᱪᱮᱫ ᱞᱮᱠᱟ ᱦᱩᱫᱤᱥ ᱧᱟᱢᱚᱜ ᱠᱟᱱᱟ ᱠᱤ ᱦᱮᱢᱟᱱᱛ ᱥᱚᱨᱮᱱ ᱟᱵᱚᱨᱮᱱ ᱠᱟᱱᱟᱭ ᱟᱨ ᱟᱵᱚ ᱞᱟᱹᱜᱤᱫ ᱠᱟᱹᱢᱤᱭᱟᱭ? ᱟᱭᱥᱟᱱ ᱛᱚ ᱡᱤᱣᱤ ᱛᱮᱫᱚ ᱵᱩᱡᱷᱟᱹᱜ ᱠᱟᱱᱟ, ᱟᱵᱮ ᱠᱟᱹᱢᱤᱭᱟ, ᱟᱡ ᱠᱟᱹᱢᱤᱭᱟ, ᱱᱤᱛ ᱦᱚᱸ ᱵᱟᱝ ᱫᱤᱱᱟᱜ ᱰᱮᱴ ᱵᱟᱲᱦᱟᱣ ᱤᱫᱤᱜ ᱠᱟᱱᱟ, ᱞᱮᱠᱤᱱ ᱚᱱᱠᱟ ᱵᱟᱝ ᱵᱩᱡᱷᱟᱹᱜ ᱠᱟᱱᱟ᱾ ᱞᱮᱠᱤᱱ ᱟᱫᱚ ᱟᱥᱟ ᱫᱚ ᱢᱮᱱᱟᱜ ᱜᱮᱭᱟ, ᱟᱥᱟ ᱢᱮᱱᱟᱜᱼᱟ ᱵᱚᱞᱮ ᱠᱟᱹᱢᱤᱭᱟ, ᱞᱮᱠᱤᱱ ᱵᱟᱭ ᱠᱟᱹᱢᱤᱭᱟ᱾ ᱞᱮᱠᱤᱱ ᱵᱟᱭ ᱠᱟᱹᱢᱤ ᱠᱟᱫᱟ᱾ ᱛᱚ ᱟᱵᱮᱱ ᱡᱩᱫᱤ ᱟᱜᱟᱨ ᱱᱚᱣᱟ ᱵᱷᱤᱰᱤᱭᱳ ᱟᱜᱟᱨ ᱡᱟᱦᱟᱸᱭ MP, MLA ᱴᱷᱮᱱ ᱠᱚ ᱡᱟᱦᱟᱸ ᱡᱩᱫᱤ ᱯᱚᱦᱚᱸᱪᱟᱜᱼᱟ, ᱢᱮᱱᱠᱷᱟᱱ ᱟᱵᱮᱱ ᱩᱱᱠᱩ ᱴᱷᱮᱱ ᱪᱮᱫ ᱵᱮᱱ ᱜᱩᱦᱟᱨᱟ? ᱪᱮᱫ ᱟᱵᱮᱱᱟᱜ ᱢᱚᱱᱮ ᱨᱮ ᱡᱟᱦᱟᱸ ᱢᱟᱝ ᱠᱚ ᱢᱮᱱᱟᱜᱼᱟ, ᱪᱮᱫ ᱠᱚ ᱢᱮᱱᱟᱜᱼᱟ? ᱟᱹᱞᱤᱧᱟᱜ ᱫᱚ ᱱᱚᱣᱟ ᱜᱮ ᱩᱫᱮᱥ ᱢᱮᱱᱟᱜ ᱛᱟᱹᱞᱤᱧᱟ, ᱡᱮᱛᱱᱟ ᱜᱮ ᱡᱷᱟᱲᱠᱷᱚᱸᱰ ᱨᱮ ᱟᱹᱫᱤᱵᱟᱹᱥᱤ ᱱᱮᱛᱟ ᱢᱮᱱᱟᱜ ᱠᱚ ᱭᱟ ᱢᱚᱱᱛᱨᱤ ᱢᱮᱱᱟᱜ ᱠᱚ, ᱚᱱᱟ ᱱᱚᱣᱟ ᱜᱮᱞᱤᱧ ᱢᱮᱱᱟ ᱠᱤ ᱟᱨ ᱱᱚᱣᱟ ᱟᱹᱫᱤᱵᱟᱹᱥᱤ ᱥᱟᱨᱱᱟ ᱠᱳᱰ ᱫᱚ ᱞᱟᱹᱜᱩ ᱜᱮ ᱦᱳᱱᱟ ᱪᱟᱦᱤᱭᱮ᱾ ᱟᱨ ᱡᱚ ᱥᱛᱷᱟᱱᱤᱭᱚ ᱱᱤᱛᱤ ᱠᱚ ᱡᱮᱢᱚᱱ ᱢᱮᱛᱟᱜ ᱠᱟᱱᱟ 1932, ᱱᱚᱣᱟ ᱠᱚᱦᱚᱸ ᱞᱟᱹᱜᱩ ᱞᱮᱠᱷᱟᱡ ᱫᱚ ᱟᱹᱫᱤᱵᱟᱹᱥᱤᱭᱟᱜ ᱯᱷᱟᱭᱫᱟ ᱢᱮᱱᱟᱜ ᱛᱟᱵᱚᱱᱟ᱾ ᱟᱫᱚ ᱡᱟᱦᱟᱸ ᱟᱵᱮᱱ ᱵᱮᱱ ᱨᱚᱲ ᱠᱟᱫᱟ 1932 ᱨᱮᱭᱟᱜ ᱠᱷᱟᱛᱤᱭᱟᱱ, ᱟᱵᱮᱱ ᱚᱠᱟ ᱦᱤᱥᱟᱹᱵ ᱛᱮᱵᱮᱱ ᱢᱮᱱᱫᱟ ᱠᱤ 1932 ᱨᱮᱭᱟᱜ ᱠᱷᱟᱛᱤᱭᱟᱱ ᱞᱟᱹᱜᱩᱜᱼᱟ? 1932 ᱢᱟ ᱨᱚᱲᱚᱜ ᱠᱟᱱ ᱜᱮ ᱞᱟᱹᱜᱩ, ᱞᱟᱹᱜᱩ, ᱞᱮᱠᱤᱱ ᱨᱚᱲ ᱨᱚᱲ ᱛᱮ ᱦᱟᱱᱠᱩ ᱵᱤᱫᱷᱟᱭᱚᱠ ᱢᱚᱱᱛᱨᱤ ᱦᱚᱸᱠᱚ ᱪᱟᱞᱟᱣ ᱮᱱ ᱛᱟᱵᱚᱱᱟ ᱠᱩᱪ᱾ ᱟᱨ ᱠᱩᱪ ᱫᱚ ᱱᱤᱛᱚᱜ ᱫᱚ 1932 ᱡᱟᱭᱨᱟᱢ ᱡᱮ ᱨᱚᱲᱮᱫ ᱛᱟᱦᱮᱱᱟ, ᱩᱱᱤ ᱦᱚᱸ ᱡᱮ ᱦᱤᱲᱤᱧᱮᱫ ᱛᱮ ᱱᱤᱛᱚᱜ ᱡᱟᱵ ᱡᱟᱭᱜᱟ ᱨᱮ ᱦᱮᱡ ᱮᱱ ᱠᱷᱟᱡ, ᱩᱱᱤ 1932 ᱞᱟᱹᱭ ᱠᱟᱛᱮ ᱜᱮ ᱮᱦᱚᱵ ᱞᱮᱫᱟᱭ᱾ ᱞᱮᱠᱤᱱ ᱤᱧ ᱟᱹᱰᱤ ᱟᱵᱮᱱ ᱨᱤᱭᱮᱞᱤᱴᱤ ᱠᱟᱛᱷᱟ ᱞᱟᱹᱭ ᱟᱵᱤᱱ ᱠᱤ ᱡᱟᱦᱟᱸ ᱠᱷᱟᱛᱤᱭᱟᱱ 1932 ᱨᱮᱭᱟᱜ ᱠᱷᱟᱛᱤᱭᱟᱱ ᱡᱟᱦᱟᱸ ᱵᱮᱱ ᱢᱮᱱ ᱮᱫᱟ, ᱱᱚᱣᱟ ᱫᱚ ᱦᱟᱭ ᱠᱳᱨᱴ 2002 ᱨᱮᱜᱮ ᱠᱷᱟᱨᱤᱡ ᱟᱠᱟᱫᱟ᱾ ᱛᱚ ᱥᱚᱢᱵᱷᱚᱵ ᱢᱮᱱᱟᱜᱼᱟ ᱠᱤ 1932 ᱨᱮᱭᱟᱜ ᱠᱷᱟᱛᱤᱭᱟᱱ ᱫᱚ ᱵᱟᱝ ᱞᱟᱹᱜᱩ ᱫᱟᱲᱮᱭᱟᱜᱼᱟ? ᱚᱱᱟ ᱫᱚ ᱱᱮᱛᱟ ᱠᱚ ᱟᱥᱣᱟᱥᱟᱱ ᱠᱚ ᱞᱟᱹᱭ ᱟᱵᱚᱱ ᱠᱟᱱ ᱜᱮ, ᱞᱮᱠᱤᱱ ᱚᱱᱟ 1932 ᱨᱮᱭᱟᱜ ᱠᱷᱟᱛᱤᱭᱟᱱ ᱞᱮᱠᱤᱱ ᱱᱚᱣᱟ ᱞᱟᱹᱜᱩ ᱵᱟᱝ ᱦᱩᱭ ᱫᱟᱲᱮᱭᱟᱜᱼᱟ᱾ ᱟᱵᱚ ᱚᱱᱟ ᱫᱚ ᱱᱮᱛᱟ ᱠᱚ ᱪᱮᱫᱟᱜ ᱥᱮ ᱦᱟᱭ ᱠᱳᱨᱴ ᱠᱷᱚᱱ ᱢᱟᱲᱟᱝ ᱫᱚ ᱟᱵᱚ ᱫᱚ ᱵᱟᱹᱱᱩᱜ ᱵᱚᱣᱟ᱾ ᱦᱟᱭ ᱠᱳᱨᱴ ᱠᱷᱚᱱ ᱢᱟᱲᱟᱝ ᱡᱟᱦᱟᱱᱟᱜ ᱦᱟᱭ ᱠᱳᱨᱴ ᱢᱮᱱᱟ, ᱚᱱᱟ ᱫᱚ ᱟᱵᱚ ᱫᱚ ᱮᱜᱽᱨᱤ ᱦᱩᱭᱩᱜ ᱛᱟᱵᱚ ᱜᱮᱭᱟ᱾ ᱛᱚ ᱚᱱᱟ ᱞᱮᱠᱟᱛᱮ 1932 ᱨᱮᱭᱟᱜ ᱠᱷᱟᱛᱤᱭᱟᱱ ᱫᱚ ᱵᱟᱝ ᱞᱟᱹᱜᱩ᱾ ᱱᱚᱣᱟ ᱟᱹᱞᱤᱧᱟᱜ ᱡᱟᱦᱟᱸ ᱮᱠᱥᱯᱤᱨᱤᱭᱮᱱᱥ, ᱟᱨ ᱡᱟᱦᱟᱸ ᱟᱹᱞᱤᱧ ᱞᱤᱧ ᱯᱟᱲᱦᱟᱣ ᱠᱟᱫᱟ, ᱱᱚᱣᱟ ᱞᱤᱧ ᱧᱮᱞ ᱧᱟᱢ ᱠᱟᱫᱟ᱾ ᱮᱱᱠᱷᱟᱱ ᱱᱤᱛᱚᱜ ᱱᱚᱣᱟ ᱫᱤᱱ ᱵᱟᱦᱟ ᱯᱚᱨᱚᱵᱽ ᱯᱮ ᱢᱟᱱᱟᱣ ᱠᱮᱫᱟ, ᱛᱚ ᱚᱠᱟ ᱞᱮᱠᱟ ᱯᱮ ᱵᱩᱡᱷᱟᱹᱣ ᱮᱫᱟ? ᱛᱤᱱᱟᱹᱜ ᱨᱟᱹᱥᱠᱟᱹ ᱯᱮ ᱵᱩᱡᱷᱟᱹᱣ ᱮᱫᱟ? ᱟᱹᱞᱤᱧ ᱫᱚ ᱡᱟᱵ ᱛᱟᱠ ᱪᱩᱱᱟᱣ ᱦᱤᱡᱩᱜ ᱠᱟᱱᱟ, ᱱᱮᱛᱟ ᱠᱚᱫᱚ ᱰᱚᱜᱚ ᱢᱟᱨᱟᱝ ᱢᱟᱨᱟᱝ ᱠᱚ ᱨᱚᱲᱮᱫ ᱜᱮᱭᱟ, ᱞᱮᱠᱤᱱ ᱡᱤᱛᱟᱣ ᱠᱮ ᱵᱟᱫ ᱭᱟ ᱯᱳᱥᱴ ᱨᱮ ᱦᱮᱡ ᱠᱮ ᱵᱟᱫ ᱫᱚ ᱥᱚᱵ ᱠᱚ ᱦᱤᱲᱤᱧᱮᱫᱟ᱾ ᱦᱤᱲᱤᱧᱮᱫ ᱵᱚᱱᱟ᱾ ᱢᱟᱨᱟᱝ ᱢᱟᱛᱚ ᱟᱹᱣᱨᱤ ᱡᱤᱛᱟᱣ ᱵᱷᱳᱨ ᱫᱚ ᱢᱟᱨᱟᱝ ᱢᱟᱨᱟᱝ ᱠᱚ ᱞᱟᱹᱭ ᱦᱚᱴᱚ ᱟᱵᱚᱱ ᱠᱟᱱᱟ, ᱵᱚᱞᱮ ᱱᱚᱣᱟ ᱠᱚ, ᱱᱚᱣᱟ ᱠᱚ᱾ ᱦᱮᱸ, ᱦᱮᱸ, ᱞᱮᱠᱤᱱ ᱚᱱᱠᱟ ᱵᱟᱭ ᱧᱮᱞ ᱧᱟᱢᱚᱜ ᱠᱟᱱᱟ᱾ ᱵᱟᱭ ᱧᱮᱞ ᱧᱟᱢᱚᱜ ᱠᱟᱱᱟ᱾ ᱛᱚ ᱡᱟᱭᱦᱳᱠ, ᱫᱤᱥᱚᱢ ᱦᱚᱲ, ᱠᱟᱹᱦᱤ ᱱᱟ ᱠᱟᱹᱦᱤ ᱱᱚᱣᱟ ᱧᱮᱞᱚᱜ ᱠᱟᱱᱟ ᱠᱤ ᱟᱵᱚ ᱵᱚ ᱟᱥᱟᱜ ᱠᱟᱱᱟ ᱠᱤ ᱱᱩᱭ ᱢᱚᱱᱛᱨᱤ, ᱱᱩᱭ ᱱᱮᱛᱟ ᱢᱚᱱᱛᱨᱤ ᱟᱵᱚ ᱞᱟᱹᱜᱤᱫ ᱠᱟᱹᱢᱤᱭᱟᱭ, ᱞᱮᱠᱤᱱ ᱮᱠᱪᱩᱭᱟᱞᱤ ᱨᱮ ᱧᱮᱞᱟᱵᱚ, ᱡᱟᱵ ᱡᱤᱛᱟ ᱠᱮ ᱵᱟᱫ ᱩᱱᱠᱩ ᱟᱵᱚ ᱞᱟᱹᱜᱤᱫ ᱱᱟ ᱨᱚᱲ ᱛᱟᱦᱮᱱᱟ ᱠᱚ ᱱᱟ ᱠᱟᱹᱢᱤ ᱛᱟᱦᱮᱱᱟ, ᱠᱤᱭᱩᱸᱠᱤ ᱟᱹᱰᱤ ᱜᱟᱱ ᱤᱧᱤᱧ ᱠᱟᱵᱷᱨᱮᱡᱽ ᱠᱟᱫᱟ ᱱᱤᱭᱩᱡᱽ, ᱡᱟᱦᱟᱸ ᱠᱤ ᱟᱵᱚᱨᱮᱱ ᱡᱟᱦᱟᱸᱭ MP, MLA ᱢᱮᱱᱟᱜ ᱢᱮᱱᱟᱜ ᱠᱚᱣᱟ, ᱡᱟᱦᱟᱸ ᱵᱤᱫᱷᱟᱭᱚᱠ ᱥᱟᱝᱥᱚᱫ ᱢᱮᱱᱟᱜ ᱠᱚᱣᱟ, ᱟᱵᱚ ᱞᱟᱹᱜᱤᱫ ᱠᱟᱛᱷᱟ ᱠᱚ ᱵᱟᱝ ᱠᱚ ᱫᱚᱦᱚᱭᱟ ᱟᱨ ᱟᱵᱚᱣᱟᱜ ᱠᱟᱛᱷᱟ ᱠᱚ ᱵᱟᱝ ᱠᱚ ᱨᱚᱲ ᱛᱟᱦᱮᱱᱟ᱾ ᱛᱚ ᱢᱟ ᱫᱤᱥᱚᱢ ᱦᱚᱲ, ᱱᱚᱣᱟ ᱵᱷᱤᱰᱤᱭᱳ ᱱᱚᱜᱼᱚᱭ ᱱᱤᱝᱠᱟᱹ ᱜᱮ ᱛᱟᱦᱮᱱᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾